ᱦᱮᱞᱳ, ᱡᱚᱛᱚ ᱠᱚᱜᱮ ᱡᱚᱦᱟᱨ᱾ ᱟᱨ ᱛᱮᱦᱮᱧ ᱫᱚ ᱰᱮᱴ ᱫᱚ ᱦᱩᱭᱩᱜ ᱠᱟᱱᱟ ᱱᱟᱦᱟᱜ, ᱛᱮᱦᱮᱧ ᱫᱚ 7 ᱛᱟᱹᱨᱤᱠᱷ ᱠᱟᱱᱟ ᱱᱟᱦᱟᱜ᱾ ᱟᱨ ᱚᱰᱚᱠ ᱟᱠᱟᱱᱟ ᱱᱟᱦᱟᱜ ᱞᱮ ᱵᱟᱨᱤᱯᱚᱫᱟ ᱛᱮ᱾ ᱟᱨ ᱵᱟᱨᱤᱯᱚᱫᱟ ᱨᱮᱱᱟᱝ ᱡᱟᱦᱟᱸ ᱫᱚ ᱦᱩᱭᱩᱜ ᱠᱟᱱᱟ ᱱᱟᱦᱟᱜ ᱰᱩᱠᱨᱟᱹ ᱵᱟᱦᱟ, ᱥᱳ ᱚᱸᱰᱮ ᱜᱮ ᱱᱟᱦᱟᱜ ᱞᱮ ᱪᱟᱞᱟᱜ ᱠᱟᱱᱟ ᱱᱤᱭᱟᱹ ᱡᱚᱠᱷᱟ ᱫᱚ᱾ ᱛᱚ ᱚᱠᱚᱭ ᱠᱚ ᱱᱟᱦᱟᱜ ᱞᱮ ᱪᱟᱞᱟᱜ ᱠᱟᱱᱟ, ᱦᱟᱯᱮ ᱦᱮᱡ ᱞᱮᱱ ᱜᱮᱞᱤᱧ, ᱫᱮᱠᱷᱟᱣ ᱟᱯᱮ ᱠᱟᱱᱟ ᱱᱟᱦᱟᱜ ᱞᱤᱧ᱾ ᱟᱨ ᱚᱞᱨᱮᱰᱤ ᱱᱩᱭ ᱱᱚᱰᱮ ᱢᱮᱱᱟᱭ ᱜᱮᱭᱟ᱾ ᱮᱠᱪᱩᱭᱮᱞᱤ ᱟᱞᱮ ᱞᱮ ᱪᱟᱞᱟᱜ ᱠᱟᱱᱟ ᱛᱟᱱᱩ ᱟᱭᱳ ᱟᱨ ᱵᱟᱵᱟ, ᱢᱟᱱᱮ ᱥᱚᱥᱢᱤᱛᱟ ᱟᱨ ᱠᱩᱱᱟᱞ ᱵᱷᱟᱭ᱾ ᱛᱚ ᱟᱨ ᱟᱞᱮ ᱜᱮ ᱯᱮ ᱦᱚᱲ, ᱟᱠᱚ ᱯᱮ ᱦᱚᱲ ᱞᱮ ᱪᱟᱞᱟᱜ ᱠᱟᱱᱟᱞᱮ᱾ ᱟᱨ ᱱᱤᱛᱚᱜ ᱚᱰᱚᱠ ᱟᱠᱟᱱᱟᱞᱮ 4ᱴᱟ ᱨᱮ, ᱵᱷᱩᱵᱽᱱᱮᱥᱚᱨ ᱠᱷᱚᱱᱟᱜ 4ᱴᱟ ᱨᱮ ᱚᱰᱚᱠ ᱟᱠᱟᱱᱟ᱾ ᱟᱨ ᱦᱟᱸᱰᱮ ᱛᱤᱨᱮᱞᱮ ᱥᱮᱴᱮᱨᱚᱜᱼᱟ ᱱᱟᱦᱟᱜ, ᱫᱮᱠᱷᱟᱣ ᱟᱯᱮᱭᱟᱞᱤᱧ᱾ ᱟᱨ ᱚᱠᱚᱭ ᱛᱟᱠᱚ ᱚᱲᱟᱜ ᱱᱟᱦᱟᱜ ᱞᱮ ᱪᱟᱞᱟᱜ ᱠᱟᱱᱟ, ᱚᱱᱟ ᱦᱚᱸᱧ ᱫᱮᱠᱷᱟᱣ ᱟᱯᱮᱭᱟ᱾ ᱛᱚ ᱱᱤᱛᱚᱜ ᱚᱱᱛᱮ ᱠᱟᱹᱴᱤᱡ ᱵᱟᱦᱨᱮ ᱥᱮᱫ ᱚᱰᱚᱠ ᱟᱠᱟᱱᱟ ᱠᱤᱱ ᱢᱤᱴᱷᱟ ᱠᱤᱨᱤᱧ ᱞᱟᱹᱜᱤᱫ ᱛᱮ, ᱥᱚᱥᱢᱤᱛᱟ ᱛᱟᱹᱠᱤᱱ ᱫᱚ᱾ ᱟᱨ ᱱᱚᱛᱮ ᱨᱮ ᱢᱮᱱᱟᱜ ᱠᱤᱱᱟ ᱵᱮᱵᱤ᱾ ᱦᱮᱞᱳ᱾ ᱦᱮᱞᱳ ᱠᱚᱨ ᱫᱤᱭᱚ, ᱴᱷᱤᱠ ᱦᱮ, ᱦᱮᱞᱳ᱾ ᱦᱮᱞᱳ᱾ ᱦᱟᱭ᱾ ତମ ନାଁ କ'ଣ? ଜିଜ୍ଞାସା। ଜିଜ୍ଞାସା? And your? Sejal. O. Sejal. Sejal. ᱛᱚ ᱪᱟᱞᱟᱜ ᱠᱟᱱᱟᱞᱮ, ᱱᱚᱛᱮ ᱨᱮ ᱦᱟᱥᱵᱮᱱᱰ ᱛᱟᱹᱠᱤᱱ ᱢᱮᱱᱟᱜ ᱠᱤᱱᱟ᱾ ᱱᱩᱠᱤᱱ ᱜᱮ ᱱᱟᱦᱟᱜ ᱰᱨᱟᱭᱤᱵᱷ ᱟᱹᱠᱤᱱ ᱱᱟᱦᱟᱜ ᱵᱷᱩᱵᱽᱱᱮᱥᱚᱨ ᱠᱷᱚᱱᱟᱜ ᱵᱟᱨᱤᱯᱚᱫᱟ᱾ ᱠᱚᱴᱚᱠ ᱥᱮᱫ ᱱᱟᱦᱟᱜ ᱥᱮᱴᱮᱨ ᱦᱩᱭᱩᱜ ᱠᱟᱱᱟ ᱱᱤᱛᱚᱝ᱾ ᱱᱚᱰᱮ ᱠᱷᱚᱱᱟᱜ ᱜᱮ ᱢᱤᱴᱷᱟ ᱠᱚ ᱤᱫᱤ ᱦᱩᱭᱩᱜ ᱠᱟᱱᱟ ᱱᱟᱦᱟᱜ᱾ ᱱᱚᱰᱮ ᱯᱮᱴᱨᱳᱞ ᱫᱩᱞ ᱦᱩᱭᱩᱜ ᱞᱟᱹᱜᱤᱫ᱾ ᱱᱚᱛᱮ ᱫᱚ ᱥᱚᱥᱢᱤᱛᱟ᱾ ᱯᱮᱴᱨᱳᱞ ᱫᱩᱞ ᱦᱩᱭᱩᱜ ᱞᱟᱹᱜᱤᱫ ᱱᱚᱰᱮ ᱱᱟᱦᱟᱜ᱾ ᱥᱩᱴᱤ ᱫᱚ ᱡᱟᱹᱯᱤᱫ ᱟᱠᱟᱫ ᱟᱭ᱾ ᱟᱨ ᱛᱟᱱᱩ ᱫᱚ ᱪᱮᱫ ᱮᱢ ᱪᱤᱠᱟᱹᱭᱮᱫᱼᱟ ᱛᱟᱱᱩ? ᱪᱮᱫ ᱮᱢ ᱪᱤᱠᱟᱹᱭᱮᱫᱼᱟ? ᱠᱩᱨᱠᱩᱨᱤ ᱡᱚᱢᱮᱫᱼᱟᱭ ᱛᱟᱱᱩ ᱫᱚ, ᱠᱩᱨᱠᱩᱨᱤ᱾ ᱥᱤᱵᱤᱞ ᱠᱟᱱᱟ? ᱡᱚᱢ ᱨᱮ ᱵᱮᱥᱛᱚ ᱢᱮᱱᱟᱭᱟ᱾ ᱱᱤᱛᱚᱜ ᱛᱟᱱᱩ ᱡᱟᱹᱯᱤᱫ ᱟᱠᱟᱫ᱾ ମାଗିଲେ ସେ ଇଞ୍ଜିନିୟରିଂ କଲେଜର ଇଏ ଦିଅ। ᱱᱤᱛᱚᱝ ᱟᱞᱮ ᱥᱮᱴᱮᱨ ᱟᱠᱟᱱᱟᱞᱮ ᱱᱚᱰᱮ, ᱡᱟᱦᱟᱸ ᱫᱚ ᱵᱟᱨᱤᱯᱚᱫᱟ ᱨᱟᱥᱛᱟ ᱨᱮ ᱢᱮᱱᱟᱜ ᱞᱮᱭᱟ ᱱᱟᱦᱟᱜ᱾ ᱟᱨ ᱱᱤᱛᱚᱜ ᱠᱟᱹᱴᱤᱡ ᱫᱩᱲᱩᱵ ᱡᱚᱜ ᱠᱟᱛᱮ ᱱᱚᱛᱮ ᱨᱮ ᱪᱟ ᱠᱚ ᱠᱟᱹᱴᱤᱡ ᱧᱩ ᱡᱚᱜᱟᱞᱮ᱾ ᱟᱨ ᱜᱤᱫᱽᱨᱟᱹ ᱠᱚ ᱡᱚᱠᱷᱟᱱ ᱵᱤᱥᱠᱩᱴ ᱠᱚ ᱟᱨ ᱠᱩᱨᱠᱩᱨᱤ ᱠᱚ᱾ ଆସନ୍ତୁ। ଥଣ୍ଡା ହେଇଯାଇଛି ନା କଣ? ଥଣ୍ଡା ସବୁ ସେଠି ସରିଲାଣି, ଆଉ କିଛି ନାହିଁ। କିଛି ନାହିଁ ନି? ନାଇଁ। ᱮᱴᱟ ᱱᱚᱣᱟ ᱫᱚ ᱟᱲᱩ ᱪᱚᱯ ᱟᱹᱜᱩ ᱟᱠᱟᱫ ᱵᱷᱟᱭ᱾ ଗୁଲଗୁଲା କିଏ ପଡ଼ିଥିଲା? ᱟᱨ ᱦᱟᱸᱰᱮ ᱥᱩᱭᱴᱤ ᱥᱟᱞᱟᱜ, ᱥᱩᱭᱴᱤ ᱟᱨ ᱟᱡ ᱵᱟᱵᱟ ᱛᱟᱹᱠᱤᱱ ᱚᱱᱛᱮ ᱨᱮᱠᱤᱱ ᱧᱟᱢ ᱵᱟᱲᱟᱭᱮᱫᱼᱟ ᱡᱚᱢᱟᱜ ᱠᱚ, ᱪᱮᱫ ᱪᱚᱭ ᱧᱟᱢ ᱠᱟᱱ ᱥᱩᱭᱴᱤ᱾ ᱵᱷᱟᱭ ᱛᱤᱠᱤᱱ ᱠᱤᱱ ᱟᱹᱜᱩ ᱟᱠᱟᱫᱼᱟ, ᱱᱚᱣᱟ ᱫᱚ ᱵᱟᱭᱜᱚᱬᱤ ᱠᱟᱱᱟ, ᱟᱨ ᱵᱟᱭᱜᱚᱬᱤ ᱟᱨ ᱤᱭᱟᱹ ᱟᱲᱩ ᱪᱚᱯ᱾ ᱟᱲᱩ ᱪᱚᱯ᱾ ᱪᱟ ᱠᱚ ᱧᱩ ᱵᱟᱲᱟ ᱠᱟᱛᱮ ᱟᱨᱦᱚᱸ ᱪᱟᱞᱟᱜ ᱟᱞᱮ᱾ ᱫᱟᱠᱟ᱾ ᱥᱩᱭᱴᱤ ᱠᱤᱨᱤᱧ ᱠᱮᱜᱼᱟᱭ ᱱᱚᱜᱼᱚᱭ ᱛᱟᱨᱟ᱾ ᱟᱨ ᱪᱮᱫ ᱮᱢ ᱠᱤᱨᱤᱧ ᱠᱟᱜᱼᱟ? ᱟᱨ ᱫᱮᱠᱷᱟ ᱢᱮᱥᱮ᱾ ଆଉ କଣ? ଏତେ ଗୁଡ଼ା ଜିନିଷ କିଣିଛି। ᱟᱨ ᱛᱟᱹᱱᱩ ᱫᱚ ᱡᱟᱹᱯᱤᱫ ᱟᱠᱟᱫᱼᱟᱭ᱾ ᱡᱟᱹᱯᱤᱫ, ᱡᱟᱹᱯᱤᱫ᱾ बस आंची। ᱪᱟ᱾ चाय। चाय पीजिएगा? ଖବର କର ତ। ସେ ଟିକେ ଏମିତି ଲତାର କର। ᱪᱟᱭ, ᱪᱟᱭ, ᱪᱟᱭ᱾ ଆଉ ବିସ୍କୁଟ ଖାଇବ କି? ସେ ନମକିନ ବିସ୍କୁଟ ଆଣିବି? ᱟᱢ ᱡᱚᱢ ᱢᱮ᱾ ᱦᱮᱸ? ᱫᱮᱠᱷᱚ᱾ ᱪᱟᱭ᱾ ᱪᱟ ᱠᱚ ᱧᱩ ᱦᱩᱭ ᱠᱟᱛᱮ ᱟᱨ ᱫᱚ ᱢᱩᱲᱠᱤ᱾ ᱡᱟᱹᱯᱤᱫ ᱟᱠᱟᱭ ᱛᱟᱹᱱᱩ ᱫᱚ ᱛᱟᱞᱮ᱾ কেন? একটু ভাঙিয়ে দিব ইয়ে। ଦିଦି। ᱳ, ᱵᱩᱨᱩ ᱞᱮᱠᱟ᱾ ଜାଣିଛି, ଜାଣିଛି। ଆମେ ପହଞ୍ଚିଗଲୁ। ପହଞ୍ଚିଗଲୁ। ᱛᱮᱦᱮᱧ ᱥᱮᱴᱮᱨᱮᱱᱟᱞᱮ ᱫᱤᱫᱤ ᱛᱟᱠᱚ ᱚᱲᱟᱜ ᱛᱮ ᱯᱷᱟᱭᱱᱟᱞᱤ᱾ ᱫᱤᱫᱤ ᱯᱩᱨᱟᱹ ᱪᱟᱹᱞᱩ ᱠᱟᱜᱼᱟᱭ ᱪᱚᱸᱫᱟ᱾ ଆରେ ମୁଁ ଚାର୍ଜରଟା ଖୋଜି ଦେଇକି ଆସିଛି। ᱪᱚᱸᱫᱟᱭ ᱠᱟᱜᱼᱟᱭ ᱟᱨ ᱱᱚᱰᱮ ᱥᱯᱮᱥᱟᱞ ᱵᱮᱱᱟᱣᱮᱫᱼᱟᱭ᱾ କ'ଣ ହେଲ୍ପ କରିବୁ କୁହ? କିଛି ନାହିଁ, ତୁମେ ଟ୍ରାଭେଲ କରିକି ଆସିଛ, କିଛି ହେଲ୍ପ ଦରକାର ନାହିଁ, ଅଲମୋଷ୍ଟ ହେଇଗଲାଣି, ଖାଲି ସେଇଟା। ପାଣି ପିଇବ ନା? ᱱᱤᱛᱚᱜ ᱫᱟᱜ ᱧᱩ ᱦᱩᱭᱩᱜ ᱠᱟᱱᱟ᱾ ᱯᱷᱟᱭᱱᱟᱞᱤ ᱥᱮᱴᱮᱨ ᱯᱷᱟᱭᱱᱟᱞᱤ ᱥᱮᱴᱮᱨ ᱦᱩᱭᱱᱟ᱾ ᱛᱤᱱᱟᱹᱜ ᱴᱟᱭᱤᱢ ᱦᱩᱭᱱᱟ ᱱᱤᱛᱚᱜ? 10:30 ᱜᱟᱱ ᱦᱩᱭᱱᱟ᱾ ᱟᱫᱚ ᱛᱤᱸᱜᱩᱭᱮᱱᱟ ᱵᱚᱱ ᱥᱮ ᱵᱟᱨ ᱯᱮ ᱴᱷᱮᱱ᱾ ᱵᱟᱠᱷᱟᱱ ᱫᱚ ᱞᱚᱜᱚᱱ ᱜᱮᱵᱚᱱ ᱥᱮᱴᱮᱨ ᱠᱚᱜᱼᱟ᱾ 9:30 ହେଇଗଲା। ଦେଖିଲ ଟିକେ, ତନୁ। ତନୁ। କୋଉଠି ଆସିଛୁ? କୋଉଠି ଆସିଛୁ? ବିଟି ଘରକୁ। ବିଟି ଘରକୁ। ହ୍ୟାଲୋ କହିଦେ ବିଟି, ହ୍ୟାଲୋ। ହ୍ୟାଲୋ କହିଦେ, hello, hello. Hello, hello. ଯେ ଚୁଟି ଦିଦି କ'ଣ କରୁଛି, ଚାଲ ସେଠି। କ'ଣ କହୁଛ? ବେଲୁନ ଆଣିଛି ତମର ପାଇଁ? ଓହୋ। ହଁ, ବୁଝିଲା। ସୁଇଟି ଦିଦି, ସୁଇଟି ଦିଦି। ଟିକେ ଦିଦିକୁ ହଗ୍ କରିଦିଅ, ଯା। ସୁଇଟି ଦିଦିକୁ ହଗ୍ କରିଦିଅ, ହଗ୍। ହଁ, ଆଚ୍ଛା, ଆଚ୍ଛା, ଆଚ୍ଛା। ଛିଡ଼ା ହେଇକି। ଇଏ, ଗେଲୁ କରିଦିଅ। ଗେଲୁ କରିଦିଅ, ଗେଲୁ କରିଦିଅ। ଏଇଠି ଗାଲରେ ଗେଲୁ କରିଦିଅ, ଗାଲରେ ଦିଦିକୁ। ଗେଲୁ କରିଦିଅ। ଇସ୍। ଇସ୍। ଇଆଡ଼େ ଦେଖ। ତୁ ବେଲୁନକୁ ଗେଲୁ କରୁଛୁ? ତାର ସେ ବେଲୁନ ଫେଭରେଟ୍। ଏଇଟା କଣଟା? ଏଇଟା କଣଟା? ଫ୍ରକ୍। ଫ୍ରକ୍ଟା? ᱱᱩᱠᱩ ᱱᱤᱛᱚᱝ ᱜᱚᱴᱟ ᱧᱤᱫᱟᱹ ᱜᱮ ᱱᱚᱝᱠᱟ ᱱᱟᱜ ᱠᱚ ᱮᱱᱮᱡᱼᱟ᱾ ᱱᱩᱠᱩ ᱫᱚ ᱜᱚᱴᱟ ᱧᱤᱫᱟᱹ ᱱᱟᱦᱟᱜ ᱠᱚ ᱮᱦᱚᱵ ᱠᱮᱜᱼᱟ ᱱᱤᱛᱚᱜ᱾ ᱢᱤᱫ ᱧᱤᱫᱟᱹ ᱱᱟᱦᱟᱜ ᱠᱚ ᱱᱟᱴᱚᱠᱟ ᱟᱫᱚ᱾ ᱵᱟᱠᱚ ᱡᱟᱹᱯᱤᱫᱟ ᱪᱮᱫ ᱪᱚ᱾ ᱱᱩᱠᱤᱱ ᱦᱚᱸ ᱛᱟᱹᱠᱤᱱ ᱛᱟᱹᱱᱩ ᱜᱟᱹᱰᱤ ᱠᱟᱹᱴᱤᱡ ᱠᱟᱹᱴᱤᱡ ᱠᱤᱱ ᱡᱟᱹᱯᱤᱫ ᱟᱠᱟᱫ ᱜᱮᱭᱟ᱾ ᱦᱮᱞᱳ, ᱡᱚᱛᱚ ᱠᱚᱜᱮ ᱡᱚᱦᱟᱨ᱾ ᱡᱚᱛᱚ ᱠᱚᱜᱮ ᱡᱚᱦᱟᱨ ᱟᱹᱞᱤᱧ ᱯᱟᱦᱴᱟ ᱠᱷᱚᱱ ᱦᱚᱸ᱾ ᱥᱳ ᱯᱷᱟᱭᱱᱟᱞᱤ ᱱᱤᱛᱚᱝ ᱟᱞᱮ ᱥᱮᱴᱮᱨᱮᱱ ᱜᱮᱭᱟᱞᱮ, 10:30 ᱦᱩᱭᱮᱱ ᱜᱮᱭᱟ ᱵᱷᱩᱵᱽᱱᱮᱥᱚᱨ ᱠᱷᱚᱱᱟᱜ ᱵᱟᱨᱤᱯᱚᱫᱟ ᱛᱮ᱾ ᱟᱨ ᱥᱯᱮᱥᱟᱞ ᱟᱞᱮ ᱪᱮᱫ ᱟᱹᱜᱩ ᱵᱚᱱ ᱦᱮᱡ ᱟᱠᱟᱱᱟ, ᱞᱟᱹᱭ ᱧᱚᱜ ᱢᱮ ᱢᱟ᱾ ᱵᱟᱦᱟ ᱵᱚᱸᱜᱟ ᱠᱷᱟᱹᱛᱤᱨ ᱛᱮ ᱱᱟᱦᱟᱜ, ᱛᱚ ᱰᱩᱠᱨᱟᱹ ᱫᱤᱥᱚᱢ ᱡᱟᱦᱮᱨ ᱱᱟᱦᱟᱜ ᱡᱟᱦᱟᱸ ᱵᱟᱦᱟ ᱵᱚᱸᱜᱟ ᱦᱩᱭᱩᱜᱼᱟ ᱱᱟᱦᱟᱜ ᱜᱟᱯᱟ, ᱛᱚ ᱚᱱᱟ ᱠᱷᱟᱹᱛᱤᱨ ᱱᱟᱦᱟᱜ ᱤᱧᱟᱹᱜ ᱵᱷᱚᱭᱮᱥ ᱠᱚ ᱠᱟᱹᱴᱤᱡ ᱮᱴᱟᱜ ᱜᱮ ᱟᱸᱡᱚᱢᱚᱜ ᱠᱟᱱᱟ᱾ ᱦᱚᱸ, ᱥᱳ ᱱᱟᱦᱟᱜ ᱟᱯᱮ ᱯᱮ ᱵᱟᱲᱟᱭ ᱜᱮᱭᱟ, 8 ᱛᱟᱹᱨᱤᱠᱷ ᱱᱟᱦᱟᱜ ᱱᱚᱣᱟ ᱡᱟᱦᱟᱸ ᱰᱩᱠᱨᱟᱹ ᱵᱟᱦᱟ ᱵᱚᱸᱜᱟ ᱦᱩᱭᱩᱜ ᱞᱟᱹᱜᱤᱫ ᱱᱟᱦᱟᱜ ᱫᱤᱥᱚᱢ ᱡᱟᱦᱮᱨ᱾ ᱥᱳ ᱟᱹᱞᱤᱧ ᱫᱚ ᱮᱠᱪᱩᱭᱮᱞᱤ ᱯᱷᱟᱥᱴ ᱴᱟᱭᱤᱢ ᱦᱤᱡᱩᱜ ᱠᱟᱱᱟᱞᱤᱧ, ᱟᱨ ᱱᱚᱝᱠᱟ ᱢᱳᱵᱟᱭᱤᱞ ᱠᱚᱨᱮ ᱧᱮᱞ ᱵᱟᱲᱟ ᱟᱠᱟᱫ, ᱟᱹᱰᱤ ᱯᱷᱮᱢᱟᱥ ᱜᱮᱭᱟ ᱱᱚᱣᱟ ᱵᱟᱦᱟ ᱵᱚᱸᱜᱟ᱾ ᱥᱳ ᱤᱧ ᱦᱚᱸ ᱚᱱᱟ ᱠᱷᱟᱹᱛᱤᱨ ᱦᱮᱡ ᱥᱮᱴᱮᱨ ᱟᱠᱟᱱᱟᱹᱧ ᱱᱤᱭᱟᱹ ᱡᱚᱠᱷᱟ ᱫᱚ ᱵᱟᱨᱤᱯᱚᱫᱟ ᱛᱮ ᱵᱟᱦᱟ ᱵᱚᱸᱜᱟ ᱧᱮᱞ ᱱᱟᱦᱟᱜ ᱰᱩᱠᱨᱟᱹ᱾ ᱥᱳ ᱚᱠᱚᱭ ᱠᱚ ᱱᱟᱦᱟᱜ ᱯᱮ ᱦᱤᱡᱩᱜ ᱠᱟᱱᱟ, ᱧᱟᱯᱟᱢᱟ ᱱᱟᱦᱟᱜ ᱵᱚᱱ᱾ ᱟᱨ ᱱᱩᱭ ᱢᱟ ᱟᱡᱟᱜ ᱮᱠᱥᱯᱤᱨᱤᱭᱮᱱᱥ ᱢᱟ ᱢᱮᱱᱟᱜ ᱜᱮᱭᱟ ᱛᱟᱭ ᱵᱟᱦᱟ ᱵᱚᱸᱜᱟ ᱨᱮᱱᱟᱜ, ᱵᱟᱴ ᱤᱧᱟᱹᱜ ᱫᱚ ᱵᱟᱹᱪᱩᱜ, ᱱᱚᱰᱮ ᱪᱮᱫ ᱞᱮᱠᱟ ᱠᱚ ᱠᱚᱨᱟᱣᱟ᱾ ᱛᱚ ᱟᱡᱟᱜ ᱢᱟ ᱱᱚᱛᱮᱱᱟᱜ ᱯᱷᱟᱥᱴ ᱴᱟᱭᱤᱢ ᱱᱟᱦᱟᱜ, ᱛᱚ ᱟᱹᱞᱤᱧ ᱢᱟ ᱡᱮᱦᱮᱛᱩ ᱱᱚᱛᱮᱱᱤᱡ ᱠᱟᱱ ᱜᱮᱭᱟᱹᱧ ᱱᱟᱦᱟᱜ, ᱵᱟᱨᱤᱯᱚᱫᱟ ᱯᱟᱥᱴᱟ ᱨᱤᱱᱤᱡ, ᱚᱱᱟᱛᱮ ᱧᱮᱞ ᱟᱠᱟᱫ ᱜᱮᱭᱟᱞᱤᱧ, ᱵᱟᱨ ᱯᱮ ᱥᱮᱨᱢᱟ ᱫᱚᱞᱤᱧ ᱧᱮᱞ ᱟᱠᱟᱫ ᱜᱮᱭᱟ ᱚᱸᱰᱮᱱᱟᱜ᱾ ᱟᱨ ᱟᱹᱰᱤ ᱡᱳᱨ ᱜᱮ ᱵᱷᱤᱲ ᱦᱚᱸ ᱦᱩᱭᱩᱜ ᱜᱮᱭᱟ᱾ ᱛᱚ ᱪᱚᱞᱚ, ᱴᱷᱤᱠ ᱜᱮᱭᱟ, ᱜᱟᱯᱟ ᱱᱟᱦᱟᱜ ᱧᱟᱯᱟᱢ ᱦᱩᱭᱩᱜᱼᱟ᱾ ᱜᱟᱯᱟ ᱵᱚᱱ ᱧᱟᱯᱟᱢᱟ, ᱚᱠᱚᱭ ᱠᱚ ᱱᱟᱦᱟᱜ ᱯᱮ ᱦᱤᱡᱩᱜ ᱠᱟᱱᱟ ᱱᱤᱦᱟᱹᱛᱤ᱾ ᱥᱳ ᱢᱟ ᱛᱚᱵᱮ ᱡᱚᱛᱚ ᱠᱚᱜᱮ ᱵᱟᱭ ᱵᱟᱭ, ᱡᱚᱛᱚ ᱠᱚᱜᱮ ᱡᱚᱦᱟᱨ ᱜᱮ᱾ ᱡᱚᱦᱟᱨ᱾ ᱫᱤᱫᱤ ᱱᱚᱰᱮ ᱵᱮᱱᱟᱣ ᱠᱟᱜᱼᱟᱭ ᱛᱤᱱᱟᱹᱜ ᱰᱷᱮᱨ ᱟᱭᱴᱮᱢ, ᱪᱤᱠᱮᱱ, ᱟᱨ ᱚᱱᱟ ᱫᱚ ᱪᱤᱞᱤ ᱪᱤᱠᱮᱱ ᱠᱟᱱᱟ? ᱚᱠᱟ ᱱᱚᱣᱟ? ᱰᱟᱞᱤ᱾ ᱱᱚᱣᱟ ᱫᱚ ᱤᱭᱟᱹ ᱢᱟᱥᱨᱩᱢ ᱠᱟᱱᱟ᱾ ᱟᱪᱪᱷᱟ, ᱢᱟᱥᱨᱩᱢ᱾ ᱦᱚᱸ, ᱱᱚᱣᱟ ᱫᱚ ᱢᱟᱥᱨᱩᱢ, ᱪᱤᱞᱤ ᱢᱟᱥᱨᱩᱢ, ᱫᱮᱥᱤ ᱪᱤᱠᱮᱱ, ᱰᱟᱞᱤ᱾ ᱳ, ᱵᱟᱦ᱾ ᱱᱤᱛᱚᱝ ᱡᱚᱢ ᱦᱩᱭᱩᱜ ᱞᱟᱹᱜᱤᱫ ᱦᱟᱸᱜ᱾ ᱚᱠᱟᱭᱱᱟᱭ? ᱵᱮᱵᱤ, ᱟᱥᱚ᱾ ᱟᱥᱚ᱾ ᱡᱚᱛᱚ ᱦᱚᱲ ᱢᱤᱫ ᱫᱷᱟᱣ ᱛᱮ ᱡᱚᱢ ᱟᱞᱮ ᱱᱚᱰᱮ᱾ ᱯᱷᱟᱭᱱᱟᱞᱤ ᱱᱤᱛᱚᱝ ᱫᱟᱠᱟ ᱠᱚ ᱡᱚᱢ ᱵᱟᱲᱟ ᱠᱮᱜᱼᱟ ᱞᱮ᱾ ᱟᱨ ᱫᱤᱫᱤ ᱩᱱᱟᱹᱜ ᱥᱤᱵᱤᱞ ᱵᱮᱱᱟᱣ ᱞᱟᱜᱼᱟᱭ ᱛᱟᱦᱮᱸᱫ ᱟᱨ ᱟᱹᱰᱤ ᱰᱷᱮᱨ ᱟᱭᱴᱮᱢ ᱵᱮᱱᱟᱣ ᱞᱟᱜᱼᱟᱭ ᱫᱤᱫᱤ᱾ ᱛᱚ ᱱᱤᱛᱚᱜ ᱡᱚᱢ ᱵᱟᱲᱟ ᱠᱚ ᱦᱩᱭᱱᱟ᱾ ᱴᱟᱭᱤᱢ ᱛᱤᱱᱟᱹᱜ ᱦᱩᱭᱱᱟ ᱧᱮᱞ ᱢᱮ? ᱵᱟᱡᱟᱣᱮᱱᱟ, 1:05 ᱵᱟᱡᱟᱣᱮᱱ ᱜᱮᱭᱟ᱾ ᱟᱨ ᱱᱤᱛᱚᱜ ᱫᱷᱟᱹᱵᱤᱡ ᱛᱮ ᱜᱤᱫᱽᱨᱟᱹ ᱛᱟᱞᱮ ᱧᱮᱞ ᱫᱟᱲᱮ ᱟᱨ ᱜᱤᱫᱽᱨᱟᱹ ᱫᱚ ᱩᱱᱠᱩ ᱠᱚᱬ ᱦᱮᱞᱟ? ᱪᱚᱠᱞᱮᱴ? Chocolate, chocolate, chocolate ᱱᱤᱛᱚᱜ ᱫᱟᱠᱟ ᱡᱚᱢ ᱞᱟᱹᱜᱤᱫ ᱫᱚ ᱡᱟᱭᱜᱟ ᱵᱟᱹᱪᱩᱜ ᱟᱹᱱᱤᱡ᱾ ᱦᱮᱸ, ᱪᱚᱠᱞᱮᱴ ᱠᱷᱟᱱ ᱠᱚ ᱡᱚᱢ ᱢᱮ᱾ ᱜᱤᱫᱽᱨᱟᱹ ᱵᱷᱟᱜᱟ ᱠᱚᱢ ᱡᱮ ᱟᱠᱚ ᱵᱟᱠᱚ ᱡᱚᱢ᱾ ᱛᱚ ᱜᱟᱯᱟ ᱱᱟᱦᱟᱜ ᱪᱟᱞᱟᱜ ᱟᱞᱮ ᱵᱟᱦᱟ ᱮᱱᱮᱡ᱾ ᱛᱚ ᱜᱟᱯᱟ ᱫᱚ ᱱᱟᱦᱟᱜ ᱮᱴᱟᱜ ᱵᱞᱚᱜ ᱦᱤᱡᱩᱜᱼᱟ, ᱟᱨ ᱚᱱᱟ ᱱᱟᱦᱟᱜ ᱧᱮᱞ ᱯᱮ ᱛᱟᱵᱚᱱ ᱢᱟᱲᱟᱝ ᱥᱮᱫ᱾ ᱛᱚ ᱛᱚᱵᱮ ᱡᱚᱛᱚ ᱠᱚᱜᱮ ᱵᱟᱭ ᱵᱟᱭ, ᱜᱩᱰ ᱱᱟᱭᱤᱴ, ᱡᱚᱦᱟᱨ ᱜᱮ, ᱥᱟᱹᱜᱩᱱ ᱧᱤᱫᱟᱹ᱾ ᱱᱚᱣᱟ ᱠᱚ ᱜᱤᱫᱽᱨᱟᱹ ᱠᱚ ᱡᱟᱹᱯᱤᱫ ᱦᱚᱪᱚ ᱟᱞᱮ ᱯᱮ, ᱢᱟ ᱤᱫᱤ ᱪᱚᱝ᱾ ᱛᱮᱦᱮᱧ ᱡᱟᱹᱯᱤᱫᱮᱜᱼᱟ ᱦᱟᱯᱮ ᱟᱨ ᱛᱤᱱ ᱞᱮ ᱵᱮᱨᱮᱫᱟ᱾ ᱱᱚᱜᱼᱚᱭ ᱱᱚᱝᱠᱟ᱾ ᱢᱟ ᱛᱚᱵᱮ ᱵᱟᱭ ᱵᱟᱭ ᱵᱟᱭ᱾